ᱟᱨ ᱢᱤᱫ ᱢᱤᱫ ᱛᱮᱵᱚᱱ ᱫᱩ ᱫᱮᱞᱟ ᱠᱚᱣᱟ ᱟᱞᱮ ᱮᱵᱷᱮᱱ ᱠᱳᱭᱮᱞ ᱚᱯᱮᱨᱟ ᱚᱨᱠᱮᱥᱴᱨᱟ ᱨᱮᱱ ᱨᱟᱹᱥᱠᱟᱹ ᱨᱩᱥᱤᱠᱟ ᱠᱚ᱾ ᱮᱱᱠᱷᱟᱱ ᱛᱟᱦᱚᱞᱮ ᱵᱚᱱ ᱱᱤᱛᱚᱜ ᱟᱯᱮ ᱠᱚ ᱛᱟᱞᱟ, ᱟᱯᱮ ᱠᱚ ᱥᱟᱢᱟᱝ ᱛᱮ ᱱᱚᱣᱟ ᱩᱥᱩᱞ ᱯᱤᱸᱰᱟᱹ ᱵᱚᱱ ᱵᱮᱞᱟᱪᱤ ᱧᱩᱛᱩᱢ ᱛᱮ ᱥᱮᱨᱮᱧ ᱞᱟᱹᱜᱤᱫ ᱫᱩ ᱫᱮᱞᱟ ᱦᱩᱭᱟ ᱟᱞᱮ ᱮᱵᱷᱮᱱ ᱠᱳᱭᱮᱞ ᱚᱯᱮᱨᱟ ᱚᱨᱠᱮᱥᱴᱨᱟ ᱨᱮᱱ ᱨᱟᱹᱥᱠᱟᱹ ᱨᱩᱥᱤᱠᱤᱭᱟᱹ ᱢᱤᱥᱮᱥ ᱛᱟᱱᱤᱢᱟ ᱥᱚᱨᱮᱱ᱾ ᱢᱤᱥᱮᱥ ᱛᱟᱱᱤᱢᱟ ᱥᱚᱨᱮᱱ᱾ ᱪᱟᱸᱫᱚ ᱢᱟᱹᱥᱤ ᱵᱤᱞᱟᱫᱤᱧ ᱢᱤᱫᱤᱱ ᱵᱟᱨᱟᱥᱤᱧ ᱞᱟᱹᱜᱤᱫ ᱩᱭᱦᱟᱹᱨ ᱢᱮᱭᱟ᱾ ᱫᱤᱥᱟᱹᱭᱟ ᱛᱟᱢᱟ ᱫᱩᱞᱟᱹᱲ ᱥᱟᱨᱟ ᱜᱟᱱᱮ ᱩᱭᱦᱟᱹᱨ ᱢᱮᱭᱟ᱾ ᱫᱤᱥᱟᱹᱭᱟ ᱛᱟᱢᱟ ᱫᱩᱞᱟᱹᱲ ᱥᱟᱨᱟ ᱜᱟᱱᱮ᱾ ᱛᱚ ᱪᱚᱞᱚ, ᱟᱹᱰᱤ ᱢᱚᱡᱽ, ᱟᱹᱰᱤ ᱨᱟᱹᱥᱠᱟᱹ ᱟᱵᱚ ᱠᱚ ᱛᱟᱞᱟ, ᱟᱵᱚ ᱠᱚ ᱥᱟᱢᱟᱝ ᱨᱮ ᱢᱤᱥᱮᱥ ᱛᱟᱱᱤᱵᱟ᱾ ᱛᱚ ᱪᱚᱞᱚ, ᱱᱚᱝᱠᱟ ᱜᱮ ᱨᱟᱹᱥᱠᱟᱹ ᱦᱚᱪᱚ ᱵᱚᱱᱟ ᱛᱮᱦᱮᱧᱟᱜ ᱥᱟᱹᱜᱩᱱ ᱵᱮᱲᱟ ᱨᱮᱱᱟᱜ ᱥᱟᱹᱜᱩᱱ ᱟᱠᱷᱲᱟ ᱨᱮ᱾ ᱛᱚ ᱪᱚᱞᱚ, ᱟᱵᱚ ᱠᱚ ᱛᱟᱞᱟ, ᱟᱵᱚ ᱠᱚ ᱥᱟᱢᱟᱝ ᱨᱮ ᱥᱮᱴᱮᱨ ᱟᱠᱟᱱᱟ ᱢᱤᱥᱮᱥ ᱛᱟᱱᱤᱵᱟ᱾ ᱛᱚ ᱪᱚᱞᱚ, ᱥᱟᱹᱜᱩᱱ ᱵᱮᱲᱟ ᱨᱮᱱᱟᱜ ᱥᱟᱹᱜᱩᱱ ᱟᱠᱷᱲᱟ ᱨᱮ ᱪᱚᱞᱚ᱾ ᱱᱟᱦᱟᱜ ᱱᱮᱛᱟᱨ ᱡᱩᱜᱽ ᱫᱚ ᱢᱟᱥᱮ ᱪᱮᱫ ᱪᱚ ᱪᱤᱠᱟᱹᱣᱟᱠᱟᱱᱟ᱾ ᱮᱱᱟ ᱠᱟᱹᱴᱤᱡ ᱠᱟᱹᱴᱤᱡ ᱠᱚᱲᱟ ᱦᱚᱸ ᱱᱟ ᱵᱟᱹᱦᱩ ᱠᱚ ᱟᱹᱜᱩ ᱡᱚᱝ ᱠᱟᱱᱟ᱾ ᱮᱸᱜᱟᱛ ᱟᱯᱟᱛ ᱠᱟᱛᱷᱟ ᱦᱚᱸ ᱱᱟ ᱵᱟᱝ ᱠᱚ ᱟᱸᱡᱚᱢᱟ᱾ ᱢᱟᱥᱮ ᱵᱟᱹᱦᱩ ᱠᱚ ᱟᱹᱜᱩ ᱡᱚᱝ ᱠᱟᱱᱟ᱾ ᱮᱸᱜᱟᱛ ᱟᱯᱟᱛ ᱠᱟᱛᱷᱟ ᱦᱚᱸ ᱱᱟ ᱵᱟᱝ ᱠᱚ ᱟᱸᱡᱚᱢᱟ᱾ ᱵᱟᱵᱟ ᱨᱮ! ᱵᱤᱪᱷᱟᱹᱣ ᱜᱮᱢ ᱵᱩᱡᱷᱟᱹᱣᱟ, ᱦᱮᱸ ᱪᱮ ᱵᱟᱝ? ᱟᱫᱚ ᱠᱟᱹᱴᱤᱡ ᱠᱟᱹᱴᱤᱡ ᱚᱠᱛᱚ ᱨᱮ ᱪᱮᱫᱟᱜ ᱵᱟᱝ ᱠᱚ ᱵᱟᱹᱦᱩ ᱡᱚᱝᱟ, ᱦᱮᱸ ᱪᱮ ᱵᱟᱝ? ᱟᱫᱚ ᱚᱱᱟᱛᱮ ᱠᱚᱲᱟ ᱠᱚᱧ ᱢᱮᱱᱟ, ᱭᱟ, ᱡᱟᱦᱟᱸᱭ ᱠᱚ ᱵᱟᱯᱮ ᱵᱟᱹᱦᱩ ᱡᱚᱝ ᱠᱟᱱᱟ, ᱟᱹᱰᱤ ᱞᱚᱜᱚᱱ ᱢᱟᱪᱷᱟ ᱵᱟᱹᱦᱩ ᱡᱚᱝ ᱯᱮ, ᱦᱳᱭ᱾ ᱤᱧ ᱫᱚ ᱩᱱᱤᱭᱟᱜ ᱠᱟᱛᱷᱟ ᱵᱟᱹᱧ ᱟᱸᱡᱚᱢᱟ᱾ ᱪᱮᱫᱟᱜ ᱥᱮ ᱱᱤᱛᱚᱜ ᱯᱮ ᱵᱟᱰᱟᱭᱟ ᱥᱮ, ᱟᱨ ᱡᱟᱦᱟᱸᱭ ᱠᱚ ᱢᱤᱫᱴᱮᱡ ᱠᱟᱛᱮ ᱯᱮ ᱵᱟᱹᱦᱩ ᱢᱮᱱᱟᱜ ᱠᱚ, ᱢᱚᱬᱮ ᱜᱚᱴᱮᱡ ᱠᱟᱛᱮ ᱫᱚᱦᱚ ᱠᱚᱯᱮ, ᱦᱳᱭ ᱥᱮ᱾ ᱱᱤᱛᱚᱜ ᱟᱭᱢᱟ ᱴᱟᱠᱟ ᱠᱚ ᱮᱢᱚᱜ ᱠᱟᱱᱟ᱾ ᱮᱭᱟ, ᱢᱚᱬᱮ ᱜᱚᱴᱮᱡ ᱵᱟᱹᱦᱩᱭ ᱛᱟᱦᱮᱱ ᱛᱟᱢ ᱠᱷᱟᱡ ᱵᱟ ᱟᱭᱢᱟ ᱩᱛᱟᱹᱨ ᱴᱟᱠᱟᱢ ᱧᱟᱢᱟ, ᱢᱟᱱᱮ 3000 ᱠᱟᱛᱮ 15,000 ᱴᱟᱠᱟ, ᱦᱳᱭ ᱥᱮ᱾ ᱡᱟᱦᱟᱸ ᱞᱮᱠᱟ ᱜᱮ ᱟᱢᱤᱡ ᱞᱮᱠᱟᱱ ᱠᱚᱲᱟ ᱫᱚ ᱡᱟᱛᱨᱟ ᱯᱟᱛᱟ ᱧᱮᱧᱮᱞᱮᱢ ᱪᱟᱞᱟᱜᱼᱟ, ᱠᱳᱱᱳ ᱯᱚᱭᱥᱟ ᱯᱚᱠᱮᱴ ᱨᱮ ᱚᱵᱷᱟᱵ ᱜᱮ ᱵᱟᱝ ᱦᱩᱭᱩᱜᱼᱟ, ᱦᱳᱭ᱾ ᱚᱱᱟᱛᱤᱧ ᱢᱮᱱᱟ, ᱡᱟᱦᱟᱸᱭ ᱢᱤᱫᱴᱮᱡ ᱠᱟᱛᱮ ᱢᱮᱱᱟᱜ ᱠᱚ, ᱢᱚᱬᱮ ᱜᱚᱴᱮᱡ ᱠᱟᱛᱮ ᱟᱹᱜᱩ ᱠᱚ ᱛᱟᱵᱚᱱ ᱯᱮ᱾ ᱵᱟᱵᱟᱨᱮ, ᱥᱟᱸᱜᱮ ᱯᱚᱭᱥᱟ ᱦᱩᱭᱩᱜᱼᱟ᱾ ᱟᱨ ᱡᱟᱦᱟᱸᱭ ᱠᱚ ᱟᱹᱣᱨᱤ ᱛᱟᱵᱚᱱᱟ, ᱩᱱᱠᱩ ᱫᱚ ᱞᱚᱜᱚᱱ ᱫᱷᱟᱨᱟᱭ ᱛᱟᱵᱚᱱ ᱯᱮ, ᱟᱥᱟᱲ ᱵᱚᱸᱜᱟ ᱜᱮ, ᱦᱳᱭ᱾ ᱛᱚ ᱪᱚᱞᱚ, ᱮᱠᱫᱚᱢ ᱛᱮᱦᱮᱧᱟᱜ ᱥᱟᱹᱜᱩᱱ ᱨᱮᱱᱟᱜ ᱥᱟᱹᱜᱩᱱ ᱟᱠᱷᱲᱟ ᱨᱮ, ᱪᱚᱞᱚ᱾ ᱮ ᱢᱟᱢᱟᱭᱳ, ᱱᱟᱞᱮ ᱠᱚᱫᱚ ᱛᱤᱥᱮᱢ ᱦᱤᱨᱤ ᱞᱮ? ᱮ ᱢᱟᱢᱟᱭᱳ, ᱱᱟᱞᱮ ᱠᱚᱫᱚ ᱛᱤᱥᱮᱢ ᱦᱤᱨᱤ ᱞᱮ? ᱡᱩᱣᱟᱹᱱ ᱵᱚᱸᱜᱟᱭ ᱠᱩᱝᱠᱤ ᱟᱠᱟᱱ ᱨᱟᱭᱵᱟᱨ ᱟᱞᱮ ᱢᱮ᱾ ᱥᱟᱹᱨᱤ? ᱛᱚ ᱪᱚᱞᱚ, ᱟᱹᱰᱤ ᱢᱚᱡᱽ᱾ ᱮᱠᱫᱚᱢ ᱦᱟᱨᱟ ᱜᱚᱫᱚᱜ ᱚᱠᱛᱚ ᱨᱮ ᱢᱚᱱᱮ ᱡᱤᱣᱤ ᱢᱟᱭ ᱨᱚᱫᱚᱱᱟ᱾ ᱮ ᱵᱷᱟᱭ, ᱦᱟᱨᱟ ᱜᱚᱫᱚᱜ ᱚᱠᱛᱚ ᱨᱮ ᱢᱚᱱᱮ ᱡᱤᱣᱤ ᱢᱟᱭ ᱨᱚᱫᱚᱱᱟ᱾ ᱜᱟᱛᱮ ᱵᱟᱝᱠᱷᱟᱱ ᱱᱚᱣᱟ ᱢᱚᱱᱮ ᱪᱤᱠᱟᱹᱧ ᱫᱚᱦᱚᱭᱟ, ᱪᱤᱠᱟᱹᱧ ᱫᱚᱦᱚᱭᱟ, ᱦᱳᱭ ᱥᱮ ᱵᱟᱝᱟ? ᱛᱚ ᱪᱚᱞᱚ, ᱟᱹᱰᱤ ᱢᱚᱡᱽ, ᱟᱹᱰᱤ ᱨᱟᱹᱥᱠᱟᱹ ᱟᱵᱚ ᱠᱚ ᱛᱟᱞᱟ, ᱟᱵᱚ ᱠᱚ ᱥᱟᱢᱟᱝ ᱨᱮ ᱢᱤᱥᱮᱥ ᱛᱟᱱᱤᱢᱟ᱾ ᱛᱚ ᱪᱚᱞᱚ, ᱟᱨᱚ ᱱᱚᱝᱠᱟ ᱜᱮ ᱨᱟᱹᱥᱠᱟᱹ ᱦᱚᱪᱚ ᱵᱚᱱᱟ ᱛᱮᱦᱮᱧᱟᱜ ᱥᱟᱹᱜᱩᱱ ᱵᱮᱲᱟ ᱨᱮᱱᱟᱜ ᱥᱟᱹᱜᱩᱱ ᱟᱠᱷᱲᱟ ᱨᱮ᱾ ᱪᱚᱞᱚ᱾ ᱴᱟᱴᱟ ᱴᱟᱭᱤᱢ ᱜᱷᱩᱲᱤ, ᱞᱟᱭᱤᱱ ᱪᱮᱛᱟᱱ ᱜᱟᱹᱰᱤ, ᱞᱟᱭᱤᱱ ᱪᱮᱛᱟᱱ ᱜᱟᱹᱰᱤ ᱴᱟᱭᱤᱢ ᱴᱟᱭᱤᱢ᱾ ᱢᱟᱥᱮ ᱞᱟᱭᱤᱱ ᱪᱮᱛᱟᱱ ᱜᱟᱹᱰᱤ ᱴᱟᱭᱤᱢ ᱴᱟᱭᱤᱢ᱾ ᱵᱚᱨᱫᱷᱚᱢᱟᱱ ᱪᱟ ᱵᱟᱜᱟᱱ, ᱢᱮᱫᱤᱱᱤᱯᱩᱨ ᱵᱟᱦᱟ ᱵᱟᱜᱟᱱ, ᱵᱚᱨᱫᱷᱚᱢᱟᱱ ᱪᱟ ᱞᱟᱪᱷᱟᱜ ᱞᱟᱪᱷᱟᱜ ᱜᱮ᱾ ᱮ ᱵᱷᱟᱹᱭ, ᱚᱱᱮ ᱠᱟᱛᱷᱟ ᱨᱮᱠᱚ ᱢᱮᱱ ᱟᱠᱟᱫ ᱞᱮᱠᱟ, ᱩᱰᱟᱹᱱ ᱜᱟᱹᱰᱤ ᱨᱮᱱᱟᱜ ᱢᱟ ᱞᱟᱭᱤᱱ ᱵᱟᱹᱱᱩᱜ᱾ ᱮ ᱵᱷᱟᱹᱭ, ᱩᱰᱟᱹᱱ ᱜᱟᱹᱰᱤ ᱨᱮᱱᱟᱜ ᱢᱟ ᱞᱟᱭᱤᱱ ᱵᱟᱹᱱᱩᱜ, ᱥᱟᱜᱟᱲ ᱜᱟᱹᱰᱤ ᱨᱮᱱᱟᱜ ᱢᱟ ᱵᱨᱮᱠ ᱵᱟᱹᱱᱩᱜ᱾ ᱩᱰᱟᱹᱱ ᱜᱟᱹᱰᱤ ᱨᱮᱱᱟᱜ ᱢᱟ ᱞᱟᱭᱤᱱ ᱵᱟᱹᱱᱩᱜ, ᱥᱟᱜᱟᱲ ᱜᱟᱹᱰᱤ ᱨᱮᱱᱟᱜ ᱢᱟ ᱵᱨᱮᱠ ᱵᱟᱹᱱᱩᱜ᱾ ᱟᱨ ᱱᱮᱛᱟᱨ ᱨᱮᱱ ᱰᱟᱺᱜᱩᱣᱟᱹ ᱠᱚᱲᱟ ᱠᱩᱲᱤ, ᱱᱮᱛᱟᱨ ᱨᱮᱱ ᱰᱟᱺᱜᱩᱣᱟᱹ ᱠᱚᱲᱟ ᱠᱩᱲᱤ ᱨᱚᱲ ᱞᱟᱸᱫᱟ ᱨᱮᱢᱟ ᱟᱭᱤᱱ ᱵᱟᱹᱱᱩᱜ, ᱟᱭᱤᱱ ᱵᱟᱹᱱᱩᱜ᱾ ᱛᱚ ᱪᱚᱞᱚ, ᱟᱹᱰᱤ ᱢᱚᱡᱽ, ᱟᱹᱰᱤ ᱨᱟᱹᱥᱠᱟᱹ ᱛᱮᱦᱮᱧᱟᱜ ᱥᱟᱹᱜᱩᱱ ᱵᱮᱲᱟ ᱨᱮᱱᱟᱜ ᱥᱟᱹᱜᱩᱱ ᱟᱠᱷᱲᱟ ᱨᱮ᱾ ᱛᱚ ᱫᱮᱞᱟ ᱵᱚᱱ ᱯᱮᱲᱟ ᱦᱚᱲ, ᱱᱤᱛᱚᱜ ᱟᱯᱮ ᱠᱚ ᱛᱟᱞᱟ, ᱟᱯᱮ ᱠᱚ ᱥᱟᱢᱟᱝ ᱛᱮ ᱟᱨᱦᱚᱸ ᱱᱚᱝᱠᱟ ᱜᱤᱧ ᱫᱩ ᱫᱮᱞᱟ ᱟᱠᱚᱣᱟ ᱟᱞᱮ